ᱟᱨ ᱟᱢ? ᱪᱤᱞᱩᱢ ᱴᱩᱰᱩ ᱠᱩᱞᱤ᱾ ᱦᱟᱭ ᱜᱟᱛᱮ ᱠᱚ, ᱡᱚᱦᱟᱨ ᱜᱮ, ᱡᱤᱥᱩ ᱢᱟᱨᱟᱝ᱾ ᱡᱚᱛᱚ ᱠᱚ ᱪᱮᱫ ᱞᱮᱠᱟ ᱢᱮᱱᱟᱜ ᱯᱮᱭᱟ? ᱤᱧ ᱫᱚ ᱢᱚᱡᱽ ᱟᱨ ᱱᱟᱯᱟᱭ ᱜᱮ ᱢᱤᱱᱟᱹᱧᱟ, ᱟᱹᱰᱤ ᱱᱟᱯᱟᱭ ᱫᱚ ᱵᱟᱹᱱᱩᱧᱟ, ᱰᱩᱵᱞᱟᱹ ᱜᱮ ᱢᱤᱱᱟᱹᱧᱟ᱾ ᱟᱫᱚ ᱛᱮᱦᱮᱧ ᱫᱚ ᱟᱨᱦᱚᱸ ᱫᱤᱫᱤ ᱛᱟᱠᱚ ᱴᱷᱮᱱ ᱠᱷᱚᱱ ᱨᱟᱱ ᱟᱹᱜᱩᱧ ᱪᱟᱞᱟᱜ ᱠᱟᱱᱟ᱾ ᱟᱨ ᱱᱤᱛᱚᱜ ᱫᱚ ᱢᱤᱱᱟᱹᱧᱟ, ᱱᱚᱣᱟ ᱫᱚ ᱪᱮᱫ ᱠᱚ ᱢᱮᱛᱟᱜ ᱠᱟᱱᱟ? ᱱᱚᱣᱟ ᱫᱚ ᱢᱩᱨᱜᱟᱹ, ᱦᱟᱱᱛᱮ ᱫᱚ ᱪᱟᱞᱟᱣᱱᱟ ᱢᱩᱨᱜᱟᱹ ᱟᱹᱛᱩ, ᱟᱨ ᱱᱤᱭᱟᱹ ᱥᱟ ᱫᱚ ᱦᱩᱭᱱᱟ ᱞᱩᱠᱷᱤᱨᱟᱢ, ᱟᱨ ᱚᱱᱟ ᱛᱟᱞᱟᱨᱮ ᱢᱮᱱᱟᱜ ᱱᱚᱣᱟ ᱥᱟᱠᱚ, ᱴᱷᱤᱠ ᱜᱮᱭᱟ, ᱱᱚᱣᱟ ᱵᱨᱤᱡᱽ ᱯᱮ ᱧᱮᱞᱮᱫ ᱠᱟᱱ ᱜᱮᱭᱟ, ᱧᱮᱞ ᱛᱟᱵᱚᱱ ᱯᱮ᱾ ᱟᱨ ᱱᱚᱣᱟ ᱛᱟᱞᱟᱛᱮ ᱜᱟᱰᱟ ᱥᱚᱰᱚᱜ ᱠᱚ ᱢᱮᱛᱟᱜᱼᱟ, ᱥᱮ ᱜᱟᱰᱟ ᱠᱚ ᱢᱮᱛᱟᱜ ᱠᱟᱱᱟ, ᱴᱷᱤᱠ ᱜᱮᱭᱟ᱾ ᱟᱨ ᱱᱚᱣᱟ ᱫᱚ ᱰᱷᱮᱨ ᱫᱟᱜ ᱫᱚ ᱵᱟᱹᱱᱩᱜ ᱟᱠᱟᱫᱟ᱾ ᱱᱮᱥ ᱫᱚ ᱟᱠᱟᱞ ᱤᱭᱟᱹᱛᱮ ᱫᱟᱜ ᱜᱮ ᱵᱟᱹᱱᱩᱜᱼᱟ, ᱧᱮᱞᱮᱫ ᱠᱟᱱ ᱜᱮᱭᱟ ᱯᱮ᱾ ᱟᱨ ᱨᱚᱦᱚᱲ ᱟᱠᱟᱱᱟ᱾ ᱟᱫᱚ ᱚᱱᱟ ᱤᱭᱟᱹᱛᱮ ᱪᱟᱥᱵᱟᱥ ᱦᱚᱸ ᱵᱟᱝ ᱦᱩᱭ ᱠᱟᱱᱟ᱾ ᱟᱨ ᱦᱟᱱᱮ ᱦᱟᱱᱛᱮ ᱨᱮᱫᱚ ᱢᱮᱥᱤᱱ ᱠᱚ ᱵᱟᱹᱭᱥᱟᱹᱣ ᱠᱟᱜᱼᱟ ᱟᱨ ᱫᱟᱜ ᱠᱚ ᱟᱨᱮᱡ ᱠᱟᱱᱟ, ᱯᱮᱨᱮᱡ ᱫᱟᱠᱚ ᱠᱷᱮᱛ ᱨᱮ ᱟᱨ ᱠᱚ ᱪᱟᱥ ᱫᱟ ᱟᱹᱰᱤ ᱢᱩᱥᱠᱤᱞ ᱛᱮ᱾ ᱟᱨ ᱧᱮᱞ ᱛᱟᱵᱚᱱ ᱯᱮ ᱫᱟᱜ ᱱᱚᱜᱼᱚᱭ᱾ ᱱᱚᱣᱟ ᱫᱚ ᱱᱚᱝᱠᱟᱱ ᱚᱵᱚᱥᱛᱟ ᱦᱩᱭ ᱠᱟᱱᱟ ᱱᱚᱣᱟ ᱜᱟᱰᱟ ᱨᱮᱭᱟᱜ, ᱡᱮ ᱦᱟᱹᱠᱩ ᱦᱚᱸᱢ ᱪᱟᱯᱚ ᱞᱮᱠᱚ ᱠᱷᱟᱱ ᱦᱟᱹᱠᱩᱢ ᱥᱟᱵ ᱧᱟᱢ ᱫᱟᱲᱮᱭᱟᱠᱚᱣᱟ᱾ ᱴᱷᱤᱠ ᱜᱮᱭᱟ, ᱧᱮᱞ ᱛᱟᱵᱚᱱ ᱯᱮ᱾ ᱢᱟ ᱧᱮᱞ ᱛᱟᱵᱚᱱ ᱯᱮ ᱵᱚᱭᱦᱟ ᱠᱚ, ᱟᱨ ᱜᱚᱴᱟ ᱜᱮ ᱦᱟᱹᱨᱭᱟᱹᱲ ᱜᱮ ᱧᱮᱞᱚᱜ ᱠᱟᱱᱟ᱾ ᱴᱷᱤᱠ ᱜᱮᱭᱟ, ᱧᱮᱞᱛᱮ ᱦᱟᱹᱨᱭᱟᱹᱲ ᱜᱮ ᱧᱮᱞᱚᱜ ᱠᱟᱱᱟ, ᱢᱮᱱᱠᱷᱟᱱ ᱪᱟᱥᱵᱟᱥ ᱫᱚ ᱵᱟᱹᱱᱩᱜᱼᱟ᱾ ᱟᱫᱚ ᱜᱟᱹᱭ ᱰᱟᱝᱨᱟ ᱠᱚ ᱞᱟᱹᱜᱤᱫ ᱪᱟᱸᱫᱳ ᱵᱟᱵᱟ, ᱤᱥᱚᱨ ᱵᱟᱵᱟᱭ ᱫᱟᱜ ᱫᱟ, ᱟᱨ ᱩᱱᱠᱩ ᱦᱚᱸ ᱡᱚᱢ ᱞᱟᱹᱜᱤᱫ ᱟᱹᱰᱤ ᱡᱟᱹᱨᱩᱲ ᱜᱮᱭᱟ ᱡᱤᱣᱮᱫ ᱞᱟᱹᱜᱤᱫ ᱛᱮ᱾ ᱚᱱᱟ ᱤᱭᱟᱹᱛᱮ ᱥᱮᱨᱢᱟ ᱫᱟᱜ ᱫᱚ ᱡᱟᱹᱨᱩᱲ ᱜᱮᱭᱟ᱾ ᱜᱷᱟᱥ ᱵᱟᱝ ᱜᱷᱟᱥᱚᱜ ᱠᱷᱟᱡ ᱜᱟᱹᱭ ᱰᱟᱝᱨᱟ ᱪᱮᱫ ᱠᱚ ᱡᱚᱢᱟ? ᱚᱱᱟ ᱤᱭᱟᱹᱛᱮ ᱦᱟᱹᱨᱭᱟᱹᱲ ᱫᱚ ᱧᱮᱞᱚᱜ ᱠᱟᱱ ᱜᱮᱭᱟ, ᱢᱮᱱᱠᱷᱟᱱ ᱪᱟᱥᱵᱟᱥ ᱫᱚ ᱵᱟᱹᱱᱩᱜᱼᱟ᱾ ᱧᱮᱞ ᱛᱟᱵᱚᱱ ᱯᱮ ᱜᱚᱴᱟ ᱜᱮ, ᱜᱚᱴᱟ ᱜᱮ, ᱴᱷᱤᱠ ᱜᱮᱭᱟ, ᱧᱮᱞ ᱯᱮ᱾ ᱴᱷᱤᱠ ᱜᱮᱭᱟ, ᱛᱚᱵᱮ ᱵᱚᱭᱦᱟ ᱠᱚ, ᱟᱯᱮ ᱠᱚᱱᱴᱤᱱᱤᱭᱩ ᱨᱮ ᱛᱟᱦᱮᱱ ᱛᱟᱵᱚᱱ ᱯᱮ, ᱟᱨ ᱟᱨᱦᱚᱸ ᱫᱤᱫᱤ ᱛᱟᱠᱚ ᱚᱲᱟᱜ ᱪᱟᱞᱟᱣ ᱠᱟᱛᱮᱧ ᱧᱟᱯᱟᱢ ᱦᱚᱪᱚ ᱵᱚᱱᱟ᱾ ᱫᱮᱞᱟ ᱟᱯᱮ ᱠᱚ ᱧᱮᱞᱮᱧ ᱠᱟᱱ ᱜᱮᱭᱟ ᱯᱮ, ᱞᱚᱦᱚᱫ ᱪᱟᱵᱟᱣ ᱠᱟᱹᱱᱟᱹᱧ᱾ ᱱᱚᱜᱼᱚᱭ ᱦᱚᱨ ᱦᱚᱨ ᱛᱮᱧ ᱦᱤᱡᱩᱜ ᱠᱟᱱ ᱛᱟᱦᱮᱸᱫ ᱟᱨᱤᱧ ᱞᱚᱦᱚᱫ ᱪᱟᱵᱟᱣ ᱠᱟᱱᱟ᱾ ᱟᱫᱚ ᱱᱚᱣᱟ ᱯᱮ ᱧᱮᱞᱮᱫ ᱠᱟᱱ ᱜᱮᱭᱟ, ᱱᱚᱣᱟ ᱫᱚ ᱠᱟᱡᱚᱨ ᱠᱩᱸᱰᱟᱹ ᱥᱠᱩᱞ ᱠᱟᱱᱟ᱾ ᱟᱨ ᱱᱚᱸᱰᱮ ᱜᱮ ᱩᱢᱩᱞ ᱟᱠᱟᱱᱟᱹᱧ ᱟᱨ ᱜᱟᱹᱰᱤ ᱫᱚ ᱱᱚᱸᱰᱮᱧ ᱫᱚᱦᱚ ᱠᱟᱜᱼᱟ ᱚᱸᱰᱮ, ᱴᱷᱤᱠ ᱜᱮᱭᱟ᱾ ᱟᱨ ᱱᱩᱠᱩ ᱜᱤᱫᱽᱨᱟᱹ ᱠᱚ ᱢᱮᱱᱟᱜ ᱠᱚᱣᱟ, ᱟᱭᱢᱟ ᱜᱤᱫᱽᱨᱟᱹ ᱱᱚᱸᱰᱮ ᱥᱠᱩᱞ ᱠᱚ ᱦᱮᱡ ᱟᱠᱟᱱᱟ, ᱠᱟᱹᱴᱤᱡ ᱠᱟᱹᱴᱤᱡ ᱜᱤᱫᱽᱨᱟᱹ ᱠᱚ᱾ ᱱᱩᱠᱩ ᱚᱠᱟ ᱠᱚᱨᱮᱱ ᱠᱚ ᱦᱮᱡ ᱠᱟᱱᱟ? ᱚᱠᱟ ᱠᱚᱨᱮᱱ ᱠᱚ ᱦᱮᱡ ᱠᱟᱱᱟ? ᱠᱷᱟᱹᱡᱩᱨ ᱜᱩᱸᱰᱟᱹ ᱟᱨ ᱟᱭᱢᱟ ᱜᱤᱫᱽᱨᱟᱹ ᱠᱚ ᱦᱮᱡ ᱠᱟᱱᱟ ᱱᱚᱣᱟ ᱟᱰᱮ ᱯᱟᱥᱮ ᱨᱮᱱ, ᱟᱭᱢᱟ ᱪᱮᱫ ᱠᱚ ᱟᱛᱳ ᱢᱮᱱᱟᱜᱼᱟ ᱵᱟᱹᱧ ᱵᱟᱲᱟᱭᱟ᱾ ᱦᱮᱡ ᱫᱚᱧ ᱦᱤᱡᱩᱜ ᱪᱟᱞᱟᱜ ᱜᱮᱭᱟ, ᱟᱫᱚ ᱢᱮᱱᱠᱷᱟᱱ ᱵᱟᱹᱧ ᱠᱩᱞᱤ ᱵᱟᱲᱟ ᱟᱠᱟᱫ ᱠᱚᱣᱟ ᱪᱮᱫ ᱟᱛᱳ ᱠᱟᱱᱟ ᱪᱮᱫ ᱵᱟᱝ, ᱴᱷᱤᱠ ᱜᱮᱭᱟ᱾ ᱟᱞᱮ ᱟᱰᱮ ᱯᱟᱥᱮ ᱟᱛᱳ ᱠᱟᱱ ᱜᱮᱭᱟ, ᱟᱫᱚ ᱤᱧ ᱡᱟᱹᱥᱛᱤ ᱱᱚᱣᱟ ᱠᱚᱨᱮ ᱵᱟᱹᱧ ᱦᱮᱡ ᱵᱟᱲᱟᱜᱼᱟ, ᱞᱚᱦᱚᱫ ᱪᱟᱵᱟᱣ ᱠᱟᱹᱱᱟᱹᱧ ᱡᱟᱦᱟᱸ ᱛᱤᱱᱟᱹᱜ, ᱴᱷᱤᱠ ᱜᱮᱭᱟ᱾ ᱪᱮᱫ ᱞᱮᱠᱟ ᱠᱚ ᱥᱮᱨᱮᱧ ᱠᱟᱜᱼᱟ, ᱵᱟᱯᱮ ᱟᱸᱡᱚᱢ ᱠᱟᱜᱼᱟ? ᱞᱚᱦᱚᱫ ᱮᱱᱟᱹᱧ ᱦᱚᱲᱢᱚ ᱥᱟᱱᱟᱢ ᱪᱮᱛᱟᱱ ᱞᱟᱛᱟᱨ ᱠᱷᱚᱱ᱾ ᱤᱱᱟᱹ ᱠᱟᱛᱮ ᱞᱟᱦᱟ ᱥᱮᱫ᱾ ᱴᱷᱤᱠ ᱜᱮᱭᱟ ᱵᱚᱭᱦᱟ ᱠᱚ, ᱤᱧ ᱫᱚ ᱜᱤᱫᱽᱨᱟᱹ ᱥᱚᱸᱜᱮ ᱜᱟᱛᱮ ᱫᱚ ᱟᱹᱰᱤ ᱠᱟᱡᱟᱠ ᱟᱹᱰᱤ ᱢᱚᱡᱽ ᱤᱧ ᱟᱹᱭᱠᱟᱹᱣᱟ᱾ ᱟᱨ ᱪᱮᱫ ᱠᱚ ᱢᱮᱱᱟ, ᱜᱤᱫᱽᱨᱟᱹ ᱠᱚ ᱥᱚᱸᱜᱮ ᱧᱟᱯᱟᱢ ᱞᱮᱱ ᱜᱮ, ᱴᱷᱤᱠ ᱜᱮᱭᱟ᱾ ᱟᱨ ᱱᱩᱠᱩ ᱜᱤᱫᱽᱨᱟᱹ ᱠᱚ ᱜᱟᱞᱢᱟᱨᱟᱣ ᱠᱚᱧ, ᱨᱚᱯᱚᱲ ᱠᱚᱣᱟᱹᱧ᱾ ᱟᱨ ᱪᱮᱫ ᱠᱚ ᱢᱮᱱᱟ, ᱥᱮᱨᱮᱧ ᱫᱚ ᱟᱹᱰᱤ ᱨᱩᱪᱤ ᱢᱮᱱᱟᱜ ᱛᱤᱧᱟᱹ, ᱟᱨ ᱚᱱᱟᱛᱮ ᱤᱧ ᱫᱚ ᱥᱮᱨᱮᱧ ᱠᱟᱡᱟᱠ ᱟᱸᱡᱚᱢ ᱥᱟᱱᱟᱭᱤᱧᱟᱹ᱾ ᱟᱨ ᱱᱩᱠᱩ ᱜᱤᱫᱽᱨᱟᱹ ᱠᱚ ᱡᱟᱦᱟᱸᱭ ᱠᱚ ᱵᱟᱲᱟᱭ ᱠᱷᱟᱡ ᱥᱮᱨᱮᱧ ᱦᱚᱪᱚ ᱠᱚᱣᱟ᱾ ᱦᱮᱸ, ᱜᱟᱛᱮ ᱠᱚ, ᱵᱚᱭᱦᱟ ᱠᱚ, ᱱᱩᱠᱩ ᱜᱤᱫᱽᱨᱟᱹ ᱟᱹᱰᱤ ᱟᱭᱢᱟ ᱠᱚ ᱦᱮᱡ ᱠᱟᱱᱟ, ᱩᱱᱠᱩ ᱟᱨᱦᱚᱸ ᱢᱮᱱᱟᱜ ᱠᱚᱣᱟ᱾ ᱟᱨ ᱦᱟᱱᱟ ᱫᱚ ᱪᱮᱫ ᱠᱚ ᱚᱞ ᱠᱟᱫᱟ, ᱩᱛᱠᱨᱟᱢᱤᱛ ᱯᱨᱟᱛᱷᱚᱢᱤᱠ ᱵᱤᱫᱽᱭᱟᱞᱚᱭ ᱠᱟᱡᱮᱨ ᱠᱚᱲᱟ᱾ ᱴᱷᱤᱠ ᱜᱮᱭᱟ, ᱟᱨ ᱦᱚᱲ ᱛᱮᱫᱚ ᱠᱚ ᱢᱮᱛᱟᱜᱼᱟ ᱠᱟᱡᱮᱨ ᱠᱩᱸᱰᱟᱹ᱾ ᱱᱩᱠᱩ ᱜᱤᱫᱽᱨᱟᱹ ᱟᱭᱢᱟ ᱟᱹᱰᱤ ᱢᱚᱡᱽ, ᱟᱨ ᱟᱹᱰᱤ ᱢᱚᱡᱽ ᱫᱩᱞᱟᱹᱲ ᱫᱩᱞᱟᱹᱲ ᱜᱤᱫᱽᱨᱟᱹ, ᱟᱹᱰᱤ ᱢᱚᱡᱽ᱾ ᱞᱟᱡᱟᱜ ᱠᱟᱱᱟ ᱠᱚ, ᱞᱟᱡᱟᱜ ᱠᱟᱱᱟ ᱠᱚ᱾ ᱟᱞᱚ ᱯᱮ ᱞᱟᱡᱟᱜᱼᱟ᱾ ᱞᱟᱡᱟᱜ ᱠᱟᱱᱟ ᱠᱚ᱾ ᱢᱟᱥᱮ, ᱢᱤᱫᱴᱮᱡ ᱜᱟᱱ ᱥᱮᱨᱮᱧ ᱟᱸᱡᱚᱢᱟᱹᱧ ᱯᱮ᱾ ᱦᱩᱰᱩᱨᱮᱫ ᱠᱟᱱᱟᱭ ᱵᱚᱭᱦᱟ ᱠᱚ, ᱫᱟᱜ ᱫᱟᱭ, ᱟᱫᱚ ᱟᱹᱰᱤ ᱟᱸᱴ ᱫᱚ ᱵᱟᱭ ᱫᱟᱜ ᱫᱟ, ᱴᱷᱤᱠ ᱜᱮᱭᱟ᱾ ᱢᱟᱱᱮ ᱟᱞᱮ ᱫᱚ ᱫᱟᱜ ᱫᱚᱞᱮ ᱠᱩᱥᱤᱜ ᱠᱟᱱ ᱜᱮᱭᱟ, ᱢᱮᱱᱠᱷᱟᱱ ᱵᱚᱞᱮ ᱠᱷᱮᱛ ᱯᱮᱨᱮᱡ ᱫᱚ ᱵᱟᱭ ᱫᱟᱜ ᱟᱞᱮ ᱠᱟᱱᱟ᱾ ᱱᱚᱣᱟ ᱜᱮ ᱢᱩᱥᱠᱤᱞ ᱠᱟᱛᱷᱟ ᱫᱚ ᱦᱩᱭᱩᱜ ᱠᱟᱱᱟ᱾ ᱟᱨ ᱵᱟᱝᱠᱷᱟᱱ ᱫᱟᱜ ᱫᱚ ᱡᱚᱛᱚ ᱦᱚᱲ ᱜᱮᱵᱚᱱ ᱡᱚᱨᱚᱜ, ᱚᱱᱟ ᱪᱟᱥᱟᱜ ᱫᱚ, ᱪᱟᱥᱚᱜ ᱫᱤᱱ ᱠᱟᱱᱟ, ᱢᱮᱱᱠᱷᱟᱱ ᱵᱟᱭ ᱫᱟᱜ ᱟᱵᱚᱱ ᱠᱟᱱᱟ, ᱴᱷᱤᱠ ᱜᱮᱭᱟ᱾ ᱟᱨ ᱱᱩᱠᱩ ᱜᱤᱫᱽᱨᱟᱹ ᱥᱚᱸᱜᱮ ᱛᱷᱚᱲᱟ ᱟᱹᱰᱤ ᱢᱚᱡᱽ ᱤᱧ ᱟᱹᱭᱠᱟᱹᱣ ᱠᱮᱫᱟ, ᱱᱩᱠᱩ ᱜᱤᱫᱽᱨᱟᱹ ᱥᱚᱸᱜᱮ ᱧᱟᱯᱟᱢ ᱠᱟᱛᱮ᱾ ᱟᱨ ᱱᱩᱠᱩ ᱜᱤᱫᱽᱨᱟᱹ ᱤᱧ ᱠᱚ ᱨᱟᱹᱥᱠᱟᱹ ᱦᱚᱪᱚ ᱫᱟᱲᱮᱭᱟᱹᱧ ᱠᱟᱱᱟ ᱥᱮ ᱵᱟᱝ, ᱥᱮ ᱟᱯᱮ ᱦᱚᱸ ᱠᱚ ᱨᱟᱹᱥᱠᱟᱹ ᱦᱚᱪᱚ ᱵᱚᱱ ᱠᱩᱨᱩᱢᱩᱴᱩᱭ᱾ ᱳ ᱦᱳ ᱦᱳ, ᱪᱮᱫ ᱮᱢ ᱫᱟᱞᱮᱫ ᱠᱚᱣᱟ ᱵᱟᱹᱵᱩ? ᱟᱞᱚᱢ ᱫᱟᱞ᱾ ᱥᱚᱢᱚᱭ ᱦᱩᱭᱱᱟ᱾ ᱵᱚᱭᱦᱟ ᱠᱚ, ᱠᱞᱟᱥ ᱨᱮᱭᱟᱜ ᱴᱟᱭᱤᱢ ᱦᱩᱭᱩᱜ ᱠᱟᱱᱟ ᱛᱟᱠᱚᱣᱟ ᱯᱟᱥᱮᱡ, ᱟᱫᱚ ᱚᱱᱟ ᱛᱮᱠᱚ ᱵᱚᱞᱚᱜ ᱠᱟᱱᱟ, ᱴᱷᱤᱠ ᱜᱮᱭᱟ᱾ ᱴᱷᱤᱠ ᱜᱮᱭᱟ, ᱛᱚᱵᱮ ᱧᱟᱯᱟᱢ ᱟᱵᱚᱱ ᱢᱤᱫ ᱜᱷᱟᱹᱲᱤ ᱵᱟᱫᱽ ᱨᱮ᱾ ᱦᱟᱭ ᱜᱟᱛᱮ ᱠᱚ, ᱱᱚᱜᱼᱚᱭ ᱥᱮᱴᱮᱨ ᱮᱱᱟᱹᱧ ᱱᱤᱛᱚᱜ ᱜᱮ, ᱚᱱᱮᱧ ᱯᱷᱮᱰ ᱮᱱᱟ ᱟᱨ ᱱᱚᱜᱼᱚᱭ ᱚᱲᱟᱜ ᱫᱚ᱾ ᱟᱨ ᱞᱚᱦᱚᱫ ᱪᱟᱵᱟᱣ ᱠᱟᱹᱱᱟᱹᱧ᱾ ᱪᱤᱠᱟᱹᱭᱟᱢ ᱮᱱᱛᱮ, ᱞᱚᱦᱚᱫ ᱞᱚᱦᱚᱫ ᱛᱮᱜᱮᱧ ᱦᱮᱡ ᱮᱱᱟ᱾ ᱟᱨ ᱵᱟᱝᱠᱷᱟᱱ ᱛᱟᱦᱮᱸ ᱩᱛᱟᱹᱨ ᱠᱚᱜ ᱟᱹᱧ ᱚᱱᱛᱮ ᱨᱮᱜᱮ, ᱵᱟᱹᱧ ᱥᱮᱴᱮᱨ ᱫᱟᱲᱮ ᱠᱮᱭᱟ ᱫᱤᱫᱤ ᱛᱟᱠᱚ ᱴᱷᱮᱡ᱾ ᱚᱱᱟᱛᱮ ᱤᱱᱠᱟ ᱛᱮᱜᱮ ᱦᱮᱡ ᱦᱩᱭᱱᱟ᱾ ᱴᱷᱤᱠ ᱜᱮᱭᱟ, ᱵᱚᱞᱚᱜ ᱟᱵᱚᱱ ᱵᱷᱤᱛᱨᱤ ᱥᱮᱫ, ᱪᱮᱫ ᱠᱚ ᱪᱤᱠᱟᱹᱭᱮᱫᱟ᱾ ᱫᱟᱜ ᱫᱟ, ᱚᱱᱟᱛᱮ ᱯᱩᱨᱟᱹ ᱟᱨᱢᱟᱱ ᱪᱟᱞᱟᱜ ᱦᱩᱭᱩᱜ ᱠᱟᱱᱟ᱾ ᱦᱮᱞᱳ᱾ ᱠᱩᱨᱠᱩ, ᱢᱮᱱᱟᱜ ᱠᱚᱣᱟ ᱥᱮ ᱵᱟᱝ? ᱵᱟᱯ ᱨᱮ ᱵᱟᱯ᱾ ᱟᱨ ᱧᱮᱞ ᱯᱮ ᱵᱚᱭᱦᱟ ᱠᱚ, ᱱᱤᱛᱚᱜ ᱜᱮᱧ ᱦᱮᱡ ᱥᱮᱴᱮᱨ ᱮᱱᱟ ᱟᱨ ᱱᱩᱠᱤᱱ ᱫᱚᱠᱤᱱ ᱠᱩᱱᱦᱤ ᱜᱮᱭᱟ, ᱜᱤᱛᱤᱡ ᱠᱟᱱ ᱛᱟᱦᱮᱸ ᱠᱤᱱ, ᱜᱤᱛᱤᱡ᱾ ᱤᱧ ᱦᱚᱸ ᱚᱱᱠᱟ ᱜᱮ᱾ ᱪᱮᱫ ᱮᱢ ᱪᱤᱠᱟᱹᱭᱟ, ᱫᱟᱜ ᱫᱤᱱ ᱜᱤᱛᱤᱡ ᱠᱟᱱ ᱦᱚᱭ ᱦᱚᱸ ᱵᱟᱝ ᱦᱩᱭᱩᱜ ᱫᱟᱜ ᱫᱟᱭ ᱵᱚᱭᱦᱟ ᱠᱚ, ᱠᱟᱡᱟᱠ ᱱᱤᱛᱚᱜ ᱦᱚᱸᱭ ᱫᱟᱜ ᱮᱫ ᱠᱟᱱ ᱜᱮᱭᱟ, ᱴᱷᱤᱠ ᱜᱮᱭᱟ᱾ ᱫᱟᱜ ᱫᱚᱭ ᱫᱟᱜ ᱮᱫ ᱠᱟᱱ ᱜᱮᱭᱟ, ᱢᱮᱱᱠᱷᱟᱱ ᱵᱟᱭ ᱯᱮᱨᱮᱡ ᱮᱫᱟ᱾ ᱪᱮᱫ ᱮᱢ ᱢᱮᱱᱟ, ᱟᱹᱰᱤ ᱢᱩᱥᱠᱤᱞ᱾ ᱮᱱᱦᱚᱸ ᱞᱚᱦᱚᱫ ᱫᱚ ᱫᱟᱜ ᱮᱫ ᱜᱮᱭᱟ᱾ ᱦᱚᱲᱮ ᱞᱚᱦᱚᱫ ᱵᱟᱲᱟᱭᱮᱫ ᱞᱮᱭᱟ ᱤᱱᱟᱹᱜᱮ, ᱟᱨ ᱡᱟᱦᱟᱱᱟᱜ ᱫᱚ ᱵᱟᱝ᱾ ᱜᱚ, ᱦᱮᱡ ᱡᱤᱨᱟᱹᱣ ᱮᱱᱟᱹᱧ, ᱱᱚᱜᱼᱚᱭ ᱥᱮᱴᱮᱨ ᱮᱱᱟᱹᱧ, ᱟᱨ ᱱᱚᱜᱼᱚᱭ ᱜᱟᱱᱰᱩ ᱨᱤᱧ ᱫᱩᱲᱩᱵ ᱠᱟᱱᱟ, ᱴᱷᱤᱠ ᱜᱮᱭᱟ᱾ ᱟᱨ ᱱᱚᱜᱼᱚᱭ ᱜᱟᱱᱰᱩ, ᱟᱹᱰᱤ ᱠᱮᱴᱮᱡ ᱜᱟᱱᱰᱩ ᱠᱟᱱᱟ, ᱴᱷᱤᱠ ᱜᱮᱭᱟ᱾ ᱡᱟᱦᱟᱸ ᱛᱤᱱᱟᱹᱜ ᱢᱚᱴᱟ ᱦᱚᱲ ᱜᱮᱢ ᱫᱩᱲᱩᱵ ᱴᱟᱨᱦᱟᱜᱼᱟ᱾ ᱠᱟᱹᱴᱤᱡ ᱜᱮ, ᱯᱷᱚᱥᱲᱟ ᱜᱮ ᱧᱮᱞᱚᱜ ᱠᱟᱱᱟ ᱧᱮᱞ ᱫᱚ, ᱴᱷᱤᱠ ᱜᱮᱭᱟ᱾ ᱟᱨ ᱡᱟᱦᱟᱸ ᱛᱤᱱᱟᱹᱜ ᱢᱚᱴᱟ ᱦᱚᱲ ᱜᱮᱢ ᱫᱩᱲᱩᱵᱼᱟ᱾ ᱛᱚᱵᱮ ᱱᱩᱠᱤᱱ ᱯᱮ ᱧᱮᱞᱮᱫ ᱠᱤᱱᱟᱹ, ᱱᱩᱠᱤᱱ ᱯᱮ ᱧᱮᱞᱮᱫ ᱠᱤᱱᱟᱹ, ᱱᱩᱠᱤᱱ᱾ ᱚᱠᱚᱭ ᱨᱮ ᱱᱩᱭ ᱩᱠᱩᱜᱼᱟᱭ ᱠᱷᱟᱹᱞᱤ᱾ ᱦᱟᱸᱰᱮ ᱫᱚ ᱠᱷᱟᱹᱞᱤ ᱩᱠᱩᱜᱼᱟ᱾ ᱡᱚᱢᱟᱜ ᱤᱧ ᱟᱹᱜᱩ ᱠᱟᱜ ᱠᱟᱱᱟ ᱱᱩᱠᱤᱱ ᱜᱤᱫᱽᱨᱟᱹ᱾ ᱦᱳᱭ᱾ ᱦᱳᱭ᱾ ᱥᱟᱹᱨᱤᱜᱮ ᱟᱹᱰᱤ ᱞᱟᱞᱪᱤ ᱢᱮᱱᱟᱜᱼᱟ ᱱᱩᱭᱴᱟᱜ ᱫᱚ, ᱱᱩᱭ ᱵᱷᱟᱹᱜᱽᱱᱟᱹᱧ ᱠᱩᱲᱤ ᱫᱚ᱾ ᱪᱮᱫ ᱠᱚ ᱢᱮᱱᱟ, ᱫᱚᱠᱟᱱ ᱨᱮᱭᱟᱜ ᱫᱚ ᱡᱟᱦᱟᱱᱟᱜ ᱜᱮ ᱚᱱᱠᱟ ᱢᱟᱱᱟ ᱜᱮᱭᱟ, ᱚᱱᱟᱢ ᱟᱹᱜᱩᱣᱟᱭ ᱠᱷᱟᱡ ᱡᱚᱢ ᱜᱮᱭᱟᱭ ᱵᱚᱞᱮ ᱩᱠᱩ ᱩᱠᱩᱛᱮ᱾ ᱚᱱᱟᱛᱮ ᱱᱚᱣᱟ ᱜᱮ ᱧᱩ ᱪᱮᱫ ᱵᱟᱠᱷᱟᱡ ᱫᱚ ᱟᱹᱜᱩᱣᱟᱜ ᱫᱚ ᱪᱮᱫ, ᱡᱚᱢ ᱠᱟᱜ ᱢᱮ, ᱟᱞᱚᱯᱮ ᱫᱚᱦᱚ ᱠᱟᱜ, ᱤᱧ ᱞᱟᱹᱭ ᱟᱯᱮ ᱠᱟᱱᱟ, ᱟᱯᱮ ᱦᱚᱸ ᱟᱞᱚᱯᱮ ᱫᱚᱦᱚᱭᱟ, ᱠᱷᱟᱹᱞᱤ ᱯᱮ ᱡᱚᱢᱟ᱾ ᱵᱟᱹᱲᱤᱡᱚᱜᱼᱟ᱾ ᱵᱟᱹᱲᱤᱡᱚᱜᱼᱟ, ᱤᱧ ᱞᱟᱹᱭ ᱟᱯᱮ ᱠᱟᱱᱟ᱾ ᱱᱩᱠᱩ ᱜᱤᱫᱽᱨᱟᱹᱧ ᱜᱟᱛᱮᱜ ᱧᱮᱞ ᱛᱮ ᱤᱧᱟᱹᱜ, ᱪᱮᱫ ᱠᱚ ᱢᱮᱱᱟ, ᱠᱟᱹᱴᱤᱡ ᱚᱠᱛᱮ ᱨᱮᱭᱟᱜ ᱜᱟᱛᱮ ᱦᱚᱸᱧ ᱫᱤᱥᱟᱹ ᱠᱮᱫᱟ᱾ ᱴᱷᱤᱠ ᱜᱮᱭᱟ, ᱱᱚᱝᱠᱟ ᱜᱮ ᱜᱤᱛᱤᱞ ᱨᱮᱞᱮ ᱜᱟᱛᱮ ᱵᱟᱲᱟᱜ ᱠᱟᱱ ᱛᱟᱦᱮᱱᱟ, ᱱᱚᱝᱠᱟ ᱜᱮ ᱥᱩᱱᱛᱩ ᱜᱩᱛᱩᱡ, ᱥᱩᱱᱛᱩ ᱜᱩᱛᱩᱡ᱾ ᱟᱨ ᱪᱮᱫ ᱜᱟᱛᱮ? ᱵᱟᱲᱟᱭ ᱯᱮ? ᱚᱱᱮ ᱚᱱᱠᱟ ᱜᱮ ᱜᱤᱛᱤᱞ ᱨᱮ, ᱜᱤᱛᱤᱞ ᱰᱷᱮᱨ ᱜᱮ ᱡᱟᱨᱣᱟ ᱜᱮ ᱛᱟᱦᱮᱱᱟ᱾ ᱟᱨ ᱚᱱᱟ ᱜᱤᱛᱤᱞ ᱤᱭᱟᱹ ᱠᱟᱛᱮ, ᱜᱮᱞᱮᱡ ᱩᱰᱩᱠ ᱠᱟᱛᱮ, ᱡᱟᱸᱜᱟ ᱠᱚᱞᱮ ᱵᱷᱚᱨᱟᱣ ᱛᱟᱠᱚᱣᱟ᱾ ᱟᱨ ᱢᱟ ᱩᱰᱩᱠ ᱦᱚᱪᱚᱭᱟᱢ᱾ ᱟᱫᱚ ᱟᱹᱰᱤ ᱢᱩᱥᱠᱤᱞ ᱛᱮ ᱟᱫᱚᱢ ᱠᱚᱫᱚ ᱠᱚ ᱩᱰᱩᱝᱮᱫ ᱛᱟᱦᱮᱱᱟ ᱟᱨ ᱟᱫᱚᱢ ᱠᱚᱫᱚ ᱫᱟᱲᱮ ᱞᱟᱜᱟᱣ ᱠᱟᱛᱮ ᱠᱚ ᱩᱰᱩᱝ ᱫᱟᱲᱮᱭᱟᱜ ᱠᱟᱱ ᱛᱟᱦᱮᱸᱫ ᱜᱮᱭᱟ᱾ ᱟᱨ ᱧᱮᱞ ᱠᱚ ᱛᱟᱵᱚᱱ ᱯᱮ, ᱱᱩᱠᱩ ᱜᱤᱫᱽᱨᱟᱹ ᱟᱹᱰᱤ ᱢᱚᱡᱽ ᱠᱚ ᱜᱟᱛᱮᱜ ᱠᱟᱱᱟ᱾ ᱧᱮᱞ ᱠᱚ ᱛᱟᱵᱚᱱ ᱯᱮ, ᱧᱮᱞ ᱠᱚ ᱛᱟᱵᱚᱱ ᱯᱮ, ᱛᱤᱱᱟᱹᱜ ᱢᱚᱡᱽ ᱠᱚ ᱜᱟᱛᱮᱜ ᱠᱟᱱᱟ᱾ ᱪᱮᱫ ᱯᱮ ᱪᱤᱠᱟᱹᱭᱮᱫᱟ? ᱫᱟᱜ ᱯᱮ ᱫᱩᱞᱟᱜ ᱠᱟᱱ, ᱟᱫᱚ ᱜᱩᱰᱩ ᱯᱮ ᱥᱮᱸᱫᱽᱨᱟᱭᱮᱫ ᱠᱚᱣᱟ? ᱛᱚᱵᱮ ᱱᱩᱭ ᱯᱟᱹᱠᱩ ᱜᱤᱫᱽᱨᱟᱹ ᱧᱮᱞᱮ ᱛᱟᱵᱚᱱ ᱯᱮ᱾ ᱦᱚᱸ, ᱵᱷᱩᱜᱟᱹᱜ ᱠᱮᱫᱟ, ᱟᱫᱚ ᱪᱤᱞᱤ ᱯᱮ ᱵᱷᱚᱨᱟᱣ ᱠᱚᱣᱟ? ᱱᱩᱠᱩ᱾ ᱦᱮᱸ? ᱪᱤᱞᱤ ᱜᱩᱰᱩ ᱯᱮ ᱵᱷᱚᱨᱟᱣ ᱠᱚᱣᱟ ᱥᱮ ᱦᱟᱹᱠᱩ? ᱥᱮ ᱚᱠᱚᱭ ᱯᱮ ᱵᱷᱚᱨᱟᱣᱮᱭᱟ? ᱧᱮᱞ ᱞᱮᱫᱮ ᱡᱩᱫᱤ᱾ ᱟᱞᱮ ᱢᱟ ᱡᱟᱸᱜᱟ ᱞᱮ ᱵᱷᱚᱨᱟᱣᱮᱫ ᱛᱟᱦᱮᱸᱫ᱾ ᱟᱵᱚ ᱠᱚ ᱞᱟᱡᱟᱜ ᱠᱟᱱᱟ᱾ ᱢᱟ ᱟᱢ ᱞᱟᱹᱭ ᱢᱮ᱾ ᱦᱮᱸ? ᱞᱟᱹᱭ ᱢᱮ᱾ ᱱᱤᱭᱟᱹ ᱞᱟᱡᱟᱜ ᱫᱟᱹᱲ ᱠᱮᱫᱟ ᱱᱤᱭᱟᱹ ᱟᱹᱰᱤ ᱪᱩᱯ᱾ ᱟᱹᱰᱤ ᱠᱟᱡᱟᱠ ᱮ ᱫᱟᱹᱲ ᱫᱟᱲᱮᱭᱟᱜ ᱠᱟᱱᱟ᱾ ᱦᱟᱱᱟ ᱫᱟᱬᱟᱭ ᱨᱮᱦᱚᱸᱭ ᱫᱟᱹᱲ ᱨᱟᱠᱟᱵ ᱠᱮᱫᱟ ᱟᱹᱰᱤ ᱦᱟᱱᱮ, ᱟᱭ᱾ ᱟᱨᱮ ᱵᱟᱯ ᱨᱮ, ᱡᱷᱟᱹᱱᱴᱤ ᱠᱚᱦᱚᱸᱭ ᱫᱚᱱ ᱛᱟᱵ ᱫᱟ᱾ ᱟᱨ ᱟᱢ? ᱪᱤᱞᱩᱢ ᱴᱩᱴᱤ ᱠᱩᱞᱤ᱾ ᱪᱤᱞᱩᱢ ᱴᱩᱴᱤ ᱠᱩᱞᱤ ᱜᱮ ᱟᱢ ᱫᱚ᱾ ᱟᱪᱪᱷᱟ, ᱫᱟᱹᱲ ᱠᱮᱫᱟ᱾ ᱤᱧ ᱫᱚ ᱱᱩᱠᱩ ᱜᱤᱫᱽᱨᱟᱹ ᱥᱚᱸᱜᱮ ᱛᱮᱦᱮᱧ ᱜᱟᱛᱮᱜ ᱠᱟᱱᱟ ᱟᱨ ᱱᱚᱜᱼᱚᱭ ᱧᱮᱞ ᱛᱟᱵᱚᱱ ᱯᱮ, ᱱᱚᱣᱟ ᱵᱷᱩᱜᱟᱹᱜ ᱠᱟᱫᱟ ᱠᱚ᱾ ᱟᱫᱚ ᱠᱚ ᱢᱮᱱᱫᱟ, "ᱢᱟ, ᱟᱢᱟᱜ ᱡᱟᱸᱜᱟ ᱵᱷᱚᱨᱟᱣ ᱛᱟᱢ ᱟᱨᱮᱢ ᱩᱰᱩᱝ ᱫᱟᱲᱮᱭᱟᱜᱼᱟ ᱥᱮ ᱵᱟᱝ?" ᱴᱷᱤᱠ ᱜᱮᱭᱟ, ᱟᱫᱚ ᱵᱚᱱ ᱧᱮᱞᱟ, ᱵᱷᱚᱨᱟᱣ ᱠᱟᱛᱮ ᱧᱮᱞ ᱫᱟ᱾ ᱴᱷᱤᱠ ᱜᱮᱭᱟ, ᱱᱚᱜᱼᱚᱭ ᱧᱮᱞ ᱛᱟᱵᱚᱱ ᱯᱮ, ᱱᱚᱜᱼᱚᱭ ᱵᱷᱚᱨᱟᱣ ᱠᱮᱫᱟᱹᱧ, ᱟᱹᱰᱤ ᱠᱷᱟᱹᱲᱤ ᱵᱚᱞᱚᱭᱮᱱᱟ᱾ ᱟᱫᱚᱧ ᱩᱰᱩᱝ ᱫᱟᱲᱮᱭᱟᱜ ᱠᱟᱱᱟ ᱥᱮ ᱵᱟᱝ, ᱚᱱᱟ ᱠᱚ ᱫᱷᱟᱯᱟᱣ ᱛᱤᱧᱟᱹ ᱱᱚᱰᱮ, ᱜᱤᱛᱤᱞ ᱛᱟᱦᱮᱱᱟ, ᱚᱱᱟ ᱠᱚ ᱫᱷᱟᱯᱟᱣ ᱛᱤᱧᱟᱹ᱾ ᱴᱷᱤᱠ ᱜᱮᱭᱟ, ᱧᱮᱞ ᱛᱟᱵᱚᱱ ᱯᱮ᱾ ᱧᱮᱞ ᱛᱟᱵᱚᱱ ᱯᱮ ᱵᱚᱭᱦᱟ ᱠᱚ, ᱦᱟᱱᱮ ᱜᱩᱱᱴᱷᱤ ᱛᱮᱠᱚ ᱵᱷᱚᱨᱟᱣ ᱠᱟᱫᱟ ᱦᱟᱱᱮ᱾ ᱮᱭ ᱵᱟᱯ ᱨᱮ, ᱜᱩᱱᱴᱷᱤ ᱛᱮᱠᱚ ᱵᱷᱚᱨᱟᱣ ᱠᱮᱫ ᱛᱤᱧᱟᱹ᱾ ᱱᱩᱠᱩ ᱟᱭᱢᱟ ᱢᱮᱱᱟᱜ ᱠᱚᱣᱟ, ᱡᱚᱛᱚ ᱦᱚᱲ ᱛᱮᱠᱚ ᱵᱷᱚᱨᱟᱣ ᱠᱮᱫᱟ᱾ ᱱᱩᱭ ᱢᱮᱱᱟᱭᱟ, ᱱᱩᱭ, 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 ᱱᱩᱭ ᱫᱟᱹᱲ ᱠᱮᱫᱟ, ᱱᱩᱭ ᱜᱩᱨᱠᱷᱟᱞ ᱛᱮ᱾ ᱪᱤᱞᱤᱢ ᱛᱩᱧᱮᱫ ᱠᱚᱣᱟ, ᱪᱮᱬᱮ ᱥᱮ ᱤᱭᱟᱹ ᱦᱚᱲ? ᱪᱤᱞᱤᱢ ᱛᱩᱧᱮᱫ ᱠᱚ ᱛᱟᱞᱟᱝᱟ? ᱚᱠᱟ ᱛᱟᱢ ᱜᱩᱨᱠᱷᱟᱞ ᱫᱚ? ᱱᱚᱜᱼᱚᱭ ᱛᱟᱭ ᱜᱩᱨᱠᱷᱟᱞ᱾ ᱟᱨ ᱱᱩᱭᱟᱜ ᱱᱚᱜᱼᱚᱭ᱾ ᱦᱚᱲ ᱵᱮᱱ ᱴᱩᱴᱤᱭᱮᱫ ᱠᱚᱣᱟ ᱥᱮ ᱤᱭᱟᱹ ᱪᱮᱬᱮ? ᱪᱮᱬᱮ? ᱟᱪᱪᱷᱟ᱾ ᱟᱨ ᱦᱟᱹᱱᱤ ᱫᱚ ᱪᱤᱠᱟᱹᱣ ᱠᱟᱱᱟᱢ? ᱩᱥᱟᱹᱜ ᱠᱟᱱᱟᱢ? ᱮᱜᱮᱨ ᱠᱟᱜ ᱢᱮᱭᱟ ᱠᱚ ᱥᱮ ᱠᱚ ᱫᱟᱞ ᱠᱟᱜ ᱢᱮᱭᱟ? ᱫᱟᱞ ᱠᱟᱜ ᱢᱮᱭᱟ ᱠᱚ? ᱮᱜᱮᱨ ᱠᱟᱜ ᱢᱮᱭᱟ ᱠᱚ? ᱚ, ᱵᱟᱠᱚ ᱮᱜᱮᱨ ᱠᱟᱫᱮ᱾ ᱩᱥᱟᱹᱜ ᱠᱟᱱᱟᱢ ᱛᱚᱵᱮ? ᱚ, ᱵᱟᱭ ᱩᱥᱟᱹᱜ ᱠᱟᱱᱟ᱾ ᱟᱪᱪᱷᱟ, ᱴᱷᱤᱠ ᱜᱮᱭᱟ᱾ ᱟᱨ ᱱᱩᱭ ᱢᱤᱫᱴᱮᱡ, ᱱᱩᱭ ᱫᱚ ᱪᱮᱫ ᱮᱢ ᱡᱚᱢ ᱮᱫᱟ, ᱯᱟᱱ ᱥᱮ ᱤᱭᱟᱹ? ᱯᱤᱴᱷᱟᱹ᱾ ᱯᱤᱴᱷᱟᱹ᱾ ᱟᱪᱪᱷᱟ, ᱚᱱᱟ ᱛᱮᱜᱮ ᱢᱚᱴᱟᱜ ᱠᱟᱱᱟ ᱩᱱᱤ ᱫᱚ ᱯᱤᱴᱷᱟᱹ ᱡᱚᱢ ᱛᱮ᱾ ᱟᱨ ᱟᱢ ᱫᱚ ᱚᱠᱟ ᱥᱠᱩᱞ ᱨᱮᱢ ᱯᱟᱲᱦᱟᱜ ᱠᱟᱱᱟ? ᱪᱤᱞᱤᱢᱯᱩᱨ? ᱦᱮᱸ? ᱪᱤᱞᱤᱢᱯᱩᱨ ᱨᱮ? ᱦᱮᱸ᱾ ᱪᱤᱞᱤᱢᱯᱩᱨ ᱢᱤᱥᱚᱱ ᱛᱤᱱᱟᱹᱜ ᱨᱮ? ᱦᱮᱸ? ᱛᱤᱱᱟᱹᱜ ᱨᱮᱢ ᱯᱟᱲᱦᱟᱜ ᱠᱟᱱᱟ? ᱤᱧ? ᱦᱮᱸ? ᱤᱧ ᱫᱚ LKG᱾ LKG ᱨᱮ ᱯᱟᱲᱦᱟᱜ ᱠᱟᱱᱟ, ᱟᱹᱰᱤ ᱢᱚᱡᱽ᱾ ᱢᱚᱡᱽ ᱛᱮ ᱯᱟᱲᱦᱟᱜ ᱛᱟᱞᱟᱝ ᱢᱮ, ᱦᱳᱭ᱾ ᱦᱮᱸ᱾ ᱴᱷᱤᱠ ᱜᱮᱭᱟ, ᱱᱚᱜᱼᱚᱭ ᱡᱚᱛᱚ ᱦᱚᱲ ᱛᱮᱞᱮ ᱜᱟᱛᱮᱜ ᱠᱟᱱᱟ ᱱᱚᱜᱼᱚᱭ᱾ ᱟᱨ ᱱᱩᱠᱩ ᱜᱤᱫᱽᱨᱟᱹ ᱡᱚᱛᱚ ᱦᱚᱲ ᱛᱮᱠᱚ ᱤᱭᱟᱹ ᱠᱤᱫᱤᱧᱟ ᱜᱤᱛᱤᱞ ᱨᱮ᱾ ᱜᱤᱛᱤᱞ ᱨᱮᱠᱚ ᱛᱚᱯᱟ ᱠᱤᱫᱤᱧᱟ᱾ ᱱᱤᱛᱚᱜ ᱫᱚ ᱪᱮᱫ ᱞᱮᱠᱟ ᱛᱤᱧ ᱩᱰᱩᱝ ᱮᱱᱟ, ᱟᱹᱰᱤ ᱟᱹᱰᱤ ᱡᱳᱨ ᱠᱚ ᱛᱚᱯᱟ ᱠᱤᱫᱤᱧᱟ ᱦᱳ᱾ ᱢᱟ ᱦᱳ, ᱩᱰᱩᱠ ᱠᱟᱹᱧ ᱯᱮ ᱦᱮᱡ ᱠᱟᱛᱮ᱾ ᱵᱟᱹᱧ ᱩᱰᱩᱝ ᱫᱟᱲᱮᱭᱟᱜ ᱠᱟᱱᱟ᱾ ᱵᱟᱯ ᱨᱮ, ᱵᱟᱯ ᱨᱮ, ᱟᱨᱮ ᱵᱟᱯ ᱨᱮ, ᱜᱩᱱᱴᱷᱤ ᱛᱮᱠᱚ ᱤᱭᱟᱹ ᱠᱟᱫᱤᱧᱟ ᱦᱳ, ᱜᱩᱱᱴᱷᱤ ᱛᱮ᱾ ᱪᱤᱠᱟᱹᱛᱤᱧ ᱩᱰᱩᱝᱚᱜᱼᱟ? ᱟᱨᱮ ᱵᱚᱭᱦᱟ ᱠᱚ, ᱢᱟ ᱥᱮ, ᱱᱚᱣᱟ ᱵᱷᱤᱛᱨᱤ ᱨᱮ, ᱱᱚᱸᱰᱮ ᱵᱷᱤᱛᱨᱤ ᱨᱮᱜᱮ ᱡᱟᱸᱜᱟ ᱵᱷᱚᱨᱟᱣ ᱜᱤᱧ ᱜᱟᱹᱞᱛᱤ ᱠᱮᱫᱟ ᱦᱳ᱾ ᱱᱤᱛᱚᱜ ᱢᱟ ᱵᱟᱹᱧ ᱩᱰᱩᱝ ᱫᱟᱲᱮᱭᱟᱜ ᱠᱟᱱ᱾ ᱱᱩᱠᱩ ᱠᱚ ᱩᱰᱩᱠᱤᱧᱟ ᱥᱮ ᱵᱟᱝ? ᱩᱰᱩᱠᱤᱧᱟ ᱯᱮ ᱥᱮ ᱵᱟᱝ ᱱᱤᱛᱚᱜ? ᱨᱚᱲ ᱯᱮ, ᱨᱚᱲ ᱯᱮ᱾ ᱩᱰᱩᱠᱤᱧᱟ ᱯᱮ ᱥᱮ ᱵᱟᱝ? ᱵᱟᱝ᱾ ᱵᱟᱝ? ᱟᱨ ᱫᱮᱠᱷᱚ᱾ ᱟᱪᱪᱷᱟᱧ ᱠᱩᱨᱩᱢᱩᱴᱩᱭᱮᱫᱟᱹᱧ᱾ ᱩᱰᱩᱝ ᱫᱟᱲᱮᱭᱟᱜ ᱠᱟᱹᱱᱟᱹᱧ ᱥᱮ ᱵᱟᱝ? ᱟᱨᱮ ᱵᱟᱯ ᱨᱮ, ᱡᱳᱨ ᱞᱟᱜᱟᱣ ᱨᱮ, ᱡᱳᱨ ᱞᱟᱜᱟᱣ᱾ ᱟᱨᱮ ᱵᱟᱯ ᱨᱮ᱾ ᱢᱟ ᱦᱳ, ᱵᱟᱹᱧ ᱩᱰᱩᱠ ᱫᱟᱲᱮᱭᱟᱜ ᱠᱟᱱ ᱫᱚ, ᱟᱹᱰᱤ ᱡᱳᱨ ᱞᱟᱜᱟᱣ ᱦᱩᱭᱩᱜ ᱠᱟᱱᱟ᱾ ᱦᱮᱸ? ᱜᱩᱲᱫᱟᱹᱧ᱾ ᱟᱫᱚ ᱟᱯᱮ ᱢᱮᱱᱟᱜ ᱯᱮᱭᱟ, ᱟᱯᱮᱧ ᱰᱟᱹᱵᱽᱨᱟᱹ ᱦᱚᱪᱚ ᱯᱮᱭᱟ, ᱪᱮᱫᱟᱜ ᱯᱮ ᱤᱭᱟᱹᱣ ᱠᱟᱹᱫᱤᱧᱟ ᱛᱚᱵᱮ? ᱢᱟ, ᱢᱟ ᱨᱟᱠᱟᱵ, ᱵᱟᱯᱮ ᱩᱰᱩᱠ ᱠᱟᱹᱧᱟ? ᱢᱟ, ᱵᱷᱚᱨᱟᱢ ᱯᱮ ᱵᱷᱚᱨᱟᱣ ᱠᱟᱹᱫᱤᱧ ᱛᱚ, ᱵᱟᱠᱚ ᱩᱰᱩᱠᱤᱧᱟ ᱵᱚᱞᱮ᱾ ᱢᱟ᱾ ᱟᱭ ᱜᱚ᱾ ᱢᱟ ᱛᱟᱭᱟ, ᱩᱰᱩᱠ ᱠᱟᱭ ᱢᱮ, ᱥᱟᱸᱜᱟᱛ ᱠᱚᱲᱟ᱾ ᱛᱟᱭᱟ, ᱩᱰᱩᱠ ᱠᱟᱭ᱾ ᱢᱟ ᱛᱚᱵᱮ ᱠᱚ ᱟᱹᱰᱤ ᱡᱳᱨ᱾ ᱪᱮᱫ ᱮ ᱢᱮᱱᱫᱟ? ᱪᱮᱫ ᱮ ᱢᱮᱱᱫᱟ? ᱚᱠᱚᱭ ᱠᱚ ᱤᱭᱟᱹ ᱟᱠᱟᱫ ᱢᱮ, ᱛᱚᱯᱟᱣ ᱟᱠᱟᱫ ᱢᱮ, ᱩᱱᱠᱩ ᱠᱚ ᱤᱭᱟᱹ ᱢᱮᱭᱟ, ᱪᱷᱟᱰᱟᱣ ᱢᱮᱭᱟ᱾ ᱟᱞᱮ ᱫᱚ ᱵᱟᱝ᱾ ᱵᱟᱭ ᱫᱟᱲᱮᱭᱟᱜ ᱠᱟᱱᱟ ᱱᱤᱛ ᱫᱚ᱾ ᱢᱟᱢᱟ ᱠᱟᱱᱟᱭ, ᱢᱟᱢᱟ᱾ ᱴᱷᱤᱠ ᱜᱮᱭᱟ, ᱠᱩᱨᱩᱢᱩᱴᱩᱭᱮᱫᱟᱹᱧ᱾ ᱟᱨᱮ ᱵᱟᱯ ᱨᱮ᱾ ᱟᱨᱮ ᱵᱟᱯ ᱨᱮ᱾ ᱟᱹᱰᱤ ᱠᱚᱥᱴᱚ ᱛᱮ ᱵᱚᱭᱦᱟ ᱠᱚ ᱨᱟᱠᱟᱵ ᱦᱩᱭᱱᱟ᱾ ᱟᱨ ᱵᱟᱹᱧ ᱜᱟᱛᱮ ᱵᱟᱲᱟᱜᱼᱟ ᱱᱩᱠᱩ ᱥᱚᱸᱜᱮ ᱫᱚ᱾ ᱟᱨ ᱵᱟᱝᱠᱷᱟᱱ ᱫᱚ ᱟᱨᱦᱚᱸᱧ ᱵᱚᱨᱦᱟᱣ ᱞᱮᱠᱷᱟᱡ ᱟᱨ ᱠᱚ ᱯᱚᱴᱚᱢ ᱞᱮᱛᱤᱧ ᱠᱷᱟᱡ ᱡᱟᱸᱜᱟ, ᱵᱟᱹᱧ ᱨᱟᱠᱟᱵ ᱫᱟᱲᱮᱭᱟᱜᱼᱟ, ᱴᱷᱤᱠ ᱜᱮᱭᱟ᱾ ᱟᱨ ᱴᱷᱤᱠ ᱜᱮᱭᱟ ᱵᱚᱭᱦᱟ ᱠᱚ᱾